ᱡᱚᱦᱟᱨ ᱜᱮ ᱥᱟᱱᱟᱢ ᱠᱚ᱾ ᱤᱧᱟᱹᱜ ᱧᱩᱛᱩᱢ ᱡᱤᱛᱮᱱ ᱦᱟᱸᱥᱫᱟ᱾ ᱟᱥᱮᱠᱟ, ᱟᱹᱫᱤᱵᱟᱹᱥᱤ ᱥᱟᱶᱛᱟ ᱞᱟᱠᱪᱟᱨ ᱥᱮᱢᱞᱮᱫ, ᱩᱲᱤᱥᱥᱟ ᱯᱚᱱᱚᱛ, ᱢᱩᱬᱩᱫ ᱵᱟᱠᱷᱳᱞ, ᱨᱟᱭᱨᱚᱝᱯᱩᱨ, ᱤᱧ ᱢᱟᱲᱛᱮ ᱥᱩᱛᱨᱮᱛ᱾ ᱟᱫᱚ ᱛᱮᱦᱮᱧ ᱟᱹᱫᱤᱵᱟᱹᱥᱤ ᱜᱟᱶᱛᱟ ᱠᱚ ᱛᱟᱦᱮᱱ, ᱛᱮᱦᱮᱧ ᱞᱮ ᱡᱟᱣᱨᱟ ᱟᱠᱟᱱᱟ᱾ ᱢᱤᱫᱴᱤᱡ ᱜᱮ ᱠᱟᱛᱷᱟ ᱛᱟᱦᱮᱸ ᱠᱟᱱᱟ ᱡᱮ ᱪᱟᱞᱟᱣᱮᱱ 25 ᱛᱟᱹᱨᱤᱠᱷ ᱦᱤᱞᱳᱜ ᱵᱟᱨᱭᱟ ᱢᱟᱹᱱᱢᱤ, ᱡᱟᱦᱟᱸ ᱪᱮ ᱟᱵᱚ ᱥᱟᱶᱛᱟ ᱨᱤᱱᱤᱡ ᱢᱤᱫᱴᱤᱡ ᱫᱚ ᱢᱮᱱᱟᱜ ᱟᱠᱟᱫᱮᱭᱟ ᱟᱨ ᱢᱤᱫᱴᱤᱡ ᱥᱟᱶᱛᱟ ᱵᱟᱦᱨᱮ ᱨᱤᱱᱤᱡ, ᱧᱩᱛᱩᱢ ᱞᱮᱠᱟᱛᱮ ᱥᱟᱞᱠᱷᱟᱱ ᱢᱩᱨᱢᱩ ᱟᱨ ᱢᱤᱫᱴᱤᱡ ᱫᱚ ᱨᱟᱡᱽᱠᱤᱥᱳᱨ ᱫᱟᱥ᱾ ᱱᱩᱠᱤᱱ ᱵᱟᱨᱭᱟ ᱢᱟᱹᱱᱢᱤ 25 ᱛᱟᱹᱨᱤᱠᱷ ᱦᱤᱞᱳᱜ ᱵᱟᱨᱤᱯᱟᱫᱟ ᱨᱮ ᱢᱤᱫᱴᱤᱡ ᱯᱨᱮᱥ ᱢᱤᱴ ᱦᱚᱦᱚ ᱠᱟᱛᱮᱫ ᱟᱵᱚ ᱟᱹᱫᱤᱵᱟᱹᱥᱤ ᱠᱚᱣᱟᱜ ᱡᱟᱦᱟᱸ ᱟᱹᱨᱤᱪᱟᱹᱞᱤ ᱢᱮᱱᱟᱜ ᱟᱠᱟᱫ, ᱟᱵᱚᱣᱟᱜ ᱫᱷᱚᱨᱚᱢ ᱨᱮ ᱯᱟᱹᱛᱭᱟᱹᱣ ᱢᱮᱱᱟᱜ ᱟᱠᱟᱫ, ᱥᱟᱨᱱᱟ ᱫᱷᱚᱨᱚᱢ ᱨᱮ ᱡᱟᱦᱟᱸ ᱵᱚᱸᱜᱟ ᱵᱩᱨᱩ ᱢᱮᱱᱟᱜ ᱟᱠᱟᱫ, ᱱᱚᱣᱟ ᱞᱮᱠᱟᱛᱮ ᱱᱩᱠᱤᱱ ᱢᱤᱫᱴᱤᱡ ᱠᱟᱛᱷᱟ ᱠᱤᱱ ᱞᱟᱹᱭ ᱟᱠᱟᱫᱼᱟ ᱡᱮ ᱱᱤᱛᱚᱜᱟᱜ ᱥᱚᱢᱟᱡᱽ ᱨᱮ ᱡᱟᱦᱟᱸ ᱟᱹᱛᱩ ᱫᱤᱥᱚᱢ ᱨᱮ ᱢᱟᱹᱡᱷᱤ ᱯᱟᱨᱜᱟᱱᱟ ᱠᱚ ᱪᱮ ᱱᱟᱭᱠᱮ ᱵᱟᱵᱟ ᱠᱚ ᱟᱵᱚᱣᱟᱜ ᱫᱷᱚᱨᱚᱢ ᱵᱟᱧᱪᱟᱣ ᱞᱟᱹᱜᱤᱫ ᱡᱟᱦᱟᱸ ᱠᱟᱹᱢᱤ ᱦᱚᱨᱟ ᱠᱚ ᱪᱟᱹᱞᱩ ᱟᱠᱟᱫᱼᱟ, ᱱᱚᱣᱟ ᱫᱚ ᱟᱹᱰᱤ ᱵᱟᱹᱲᱤᱡ ᱠᱚ ᱠᱟᱹᱢᱤ ᱠᱟᱱᱟ᱾ ᱟᱨ ᱱᱩᱠᱩ ᱟᱵᱚᱣᱟᱜ ᱥᱟᱶᱛᱟ ᱨᱮ ᱵᱟᱹᱲᱤᱡ ᱠᱚ ᱠᱟᱹᱢᱤ ᱠᱟᱱ ᱠᱷᱟᱹᱛᱤᱨ ᱛᱮ ᱥᱟᱞᱠᱷᱟᱱ ᱢᱩᱨᱢᱩ ᱫᱚ ᱢᱮᱱ ᱦᱚᱪᱚᱭᱮᱫᱼᱟᱭ, ᱛᱮᱦᱮᱧ ᱫᱟᱜ ᱵᱚᱱ ᱵᱚᱸᱜᱟᱭᱟ, ᱛᱮᱦᱮᱧ ᱛᱩᱯᱩᱱᱟᱹ ᱜᱷᱟᱴ ᱨᱮ ᱵᱟᱝ ᱛᱩᱯᱩ ᱠᱟᱛᱮᱫ ᱟᱵᱚ ᱜᱟᱹᱰᱭᱟᱹ ᱨᱮ, ᱰᱚᱵᱷᱟᱜ ᱨᱮ ᱵᱷᱟᱸᱰᱟᱱ ᱵᱚᱱ ᱩᱢᱩᱜᱼᱟ᱾ ᱱᱚᱜᱼᱚ ᱱᱚᱝᱠᱟᱱᱟᱜ ᱛᱤᱱᱟᱹᱜ ᱜᱟᱱ ᱱᱤᱛᱚᱜ ᱠᱟᱛᱷᱟ, ᱦᱟᱺᱰᱤ ᱵᱟᱵᱚᱱ ᱪᱚᱰᱚᱨᱟ, ᱱᱚᱜᱼᱚ ᱱᱚᱣᱟ ᱞᱮᱠᱟᱱᱟᱜ ᱠᱟᱛᱷᱟ ᱠᱚ ᱥᱟᱞᱠᱷᱟᱱ ᱢᱩᱨᱢᱩ ᱢᱮᱱ ᱟᱠᱟᱫᱼᱟᱭ᱾ ᱟᱨ ᱚᱱᱟ ᱵᱚᱫᱚᱞ ᱛᱮᱦᱮᱧ ᱫᱟᱜ ᱵᱚᱱ ᱪᱚᱰᱚᱨᱟ, ᱫᱟᱜ ᱵᱚᱱ ᱵᱚᱸᱜᱟᱭᱟ, ᱱᱚᱣᱟ ᱞᱮᱠᱟᱱᱟᱜ ᱢᱤᱫᱴᱤᱡ ᱠᱟᱛᱷᱟᱭ ᱢᱮᱱ ᱟᱠᱟᱫᱼᱟ᱾ ᱢᱮᱱᱠᱷᱟᱱ ᱟᱥᱮᱠᱟ ᱡᱟᱦᱟᱸ ᱜᱟᱶᱛᱟᱭ ᱪᱟᱹᱞᱩ ᱟᱠᱟᱫᱼᱟ, ᱥᱮᱫᱟᱭ ᱠᱷᱚᱱ ᱡᱟᱦᱟᱸ ᱦᱟᱯᱲᱟᱢ ᱠᱷᱚᱱ ᱟᱵᱚ ᱵᱚᱸᱜᱟ ᱵᱩᱨᱩ ᱞᱮᱠᱟᱛᱮ ᱡᱟᱦᱟᱸ ᱞᱮᱠ ᱵᱷᱟᱜᱽ ᱢᱮᱱᱟᱜ ᱟᱠᱟᱫ, ᱵᱚᱸᱜᱟ ᱵᱩᱨᱩ ᱨᱮ ᱡᱟᱦᱟᱸ ᱥᱟᱢᱟᱱ ᱞᱟᱹᱠᱛᱤᱜ ᱠᱟᱱ, ᱱᱚᱣᱟ ᱞᱮᱠᱟᱛᱮ ᱟᱡᱟᱜ ᱥᱚᱝᱥᱛᱷᱟᱭ ᱪᱟᱹᱞᱩ ᱟᱠᱟᱫᱼᱟ᱾ ᱟᱨ ᱱᱚᱣᱟ ᱡᱤᱱᱤᱥ ᱠᱚᱜᱮ ᱡᱟᱦᱟᱸ ᱟᱫᱚᱜ ᱠᱟᱱ, ᱱᱚᱣᱟ ᱞᱮᱠᱟᱱᱟᱜ ᱠᱟᱹᱢᱤ ᱦᱚᱨᱟ ᱵᱟᱧᱪᱟᱣ ᱪᱮᱫ ᱞᱮᱠᱟᱨᱮ, ᱱᱚᱣᱟ ᱠᱷᱟᱹᱛᱤᱨ ᱜᱩᱨᱩ ᱜᱚᱢᱠᱮ ᱟᱥᱮᱠᱟ ᱞᱮᱠᱟᱱ ᱜᱟᱶᱛᱟ ᱵᱮᱨᱮᱫ ᱠᱟᱛᱮᱫ ᱱᱚᱣᱟ ᱠᱟᱹᱢᱤ ᱨᱮ ᱱᱤᱛᱚᱜ ᱠᱩᱨᱩᱢᱩᱴᱩ ᱢᱮᱱᱟᱜ ᱟᱠᱟᱫᱮᱭᱟ᱾ ᱢᱮᱱᱠᱷᱟᱱ ᱱᱩᱠᱤᱱ ᱵᱟᱨᱭᱟ ᱢᱟᱹᱱᱢᱤ ᱱᱩᱠᱤᱱ ᱟᱵᱚ ᱥᱟᱶᱛᱟ ᱨᱮᱭᱟᱜ ᱡᱟᱦᱟᱸ ᱥᱟᱭ ᱥᱟᱭ ᱪᱮ ᱞᱟᱠᱷ ᱞᱟᱠᱷ ᱥᱮᱨᱢᱟ ᱢᱟᱲᱟᱝ ᱠᱷᱚᱱ ᱡᱟᱦᱟᱸ ᱟᱵᱚᱣᱟᱜ ᱟᱹᱨᱤᱪᱟᱹᱞᱤ ᱵᱚᱫᱚᱞ ᱥᱟᱱᱟ ᱟᱠᱟᱫ ᱠᱤᱱᱟ ᱱᱩᱠᱤᱱ, ᱟᱨ ᱱᱩᱠᱤᱱ ᱜᱮ ᱱᱤᱛᱚᱜ ᱵᱚᱱ ᱩᱨᱩᱢ ᱠᱤᱱ ᱢᱟ᱾ ᱱᱩᱠᱤᱱ ᱫᱚ ᱟᱵᱚᱨᱮᱱ ᱵᱟᱹᱭᱨᱤ ᱠᱟᱱᱟ ᱵᱤᱱ ᱢᱮᱱᱛᱮ ᱵᱚᱱ ᱵᱷᱟᱹᱵᱤ ᱢᱟ᱾ ᱟᱨ ᱱᱩᱠᱤᱱ ᱡᱟᱦᱟᱸ ᱨᱮᱵᱚᱱ ᱧᱟᱢ ᱠᱤᱱᱟ, ᱱᱩᱠᱤᱱ ᱵᱚᱱ ᱢᱮᱛᱟ ᱠᱤᱱᱟ, ᱟᱹᱵᱤᱱ ᱱᱚᱣᱟ ᱮᱨᱤᱭᱟ ᱨᱮ ᱵᱟᱵᱤᱱ ᱛᱟᱦᱮᱱᱟ, ᱟᱞᱮᱭᱟᱜ ᱠᱟᱛᱷᱟ ᱡᱩᱫᱤ ᱱᱚᱝᱠᱟ ᱟᱞᱮ ᱵᱤᱨᱳᱫᱷ ᱛᱮᱵᱤᱱ ᱢᱮᱱᱟ, ᱮᱱᱠᱷᱟᱱ ᱟᱞᱮ ᱮᱨᱤᱭᱟ ᱨᱮ ᱵᱟᱞᱮ ᱞᱮᱵᱮᱫ ᱦᱚᱪᱚ ᱟᱵᱤᱱᱟ, ᱟᱞᱮ ᱡᱟᱸᱜᱟ ᱜᱮ ᱵᱟᱞᱮ ᱫᱚᱦᱚ ᱦᱚᱪᱚ ᱟᱵᱤᱱᱟ᱾ ᱟᱫᱚ ᱜᱟᱶᱛᱟ ᱟᱥᱮᱠᱟ ᱯᱟᱦᱴᱟ ᱥᱮᱫ ᱠᱷᱚᱱ ᱟᱹᱞᱤᱧ ᱱᱚᱣᱟ ᱜᱮᱞᱤᱧ ᱨᱤᱠᱳᱭᱮᱥᱴ ᱞᱤᱧ ᱫᱚᱦᱚᱭᱟ ᱥᱟᱱᱟᱢ ᱟᱹᱫᱤᱵᱟᱹᱥᱤ ᱠᱚᱴᱷᱮᱱ, ᱡᱟᱦᱟᱸᱭ ᱠᱟᱱ ᱜᱮ ᱛᱮᱦᱮᱧ, ᱡᱟᱦᱟᱸᱭ ᱜᱮ ᱱᱮᱛᱟᱭ ᱵᱮᱱᱟᱣ ᱠᱟᱱ, ᱡᱟᱦᱟᱸ ᱯᱟᱨᱴᱤ ᱠᱷᱚᱱ ᱜᱮ ᱵᱮᱱᱟᱣ ᱠᱟᱭ, ᱡᱩᱫᱤ ᱟᱵᱚ ᱟᱹᱫᱤᱵᱟᱹᱥᱤ ᱠᱚᱣᱟᱜ ᱥᱚᱢᱟᱡᱽ ᱵᱟᱧᱪᱟᱣ ᱞᱟᱹᱜᱤᱫ ᱠᱟᱹᱢᱤ ᱵᱟᱭ ᱢᱮᱱᱟ, ᱪᱮ ᱥᱚᱢᱟᱡᱽ ᱫᱷᱚᱨᱚᱢ ᱵᱟᱧᱪᱟᱣ ᱞᱟᱹᱜᱤᱫ ᱠᱟᱛᱷᱟ ᱵᱟᱭ ᱨᱟᱠᱟᱵᱟ, ᱩᱱᱤ ᱫᱚ ᱟᱵᱚ ᱵᱟᱹᱭᱨᱤ ᱢᱮᱱᱛᱮ ᱵᱚᱱ ᱵᱷᱟᱹᱵᱤᱭᱟ᱾ ᱟᱨ ᱵᱟᱹᱭᱨᱤ ᱫᱚ ᱛᱤᱥ ᱨᱮᱦᱚᱸ ᱟᱵᱚ ᱟᱹᱛᱩ ᱪᱮ ᱟᱵᱚ ᱴᱚᱞᱟ ᱨᱮ ᱪᱮ ᱚᱠᱟ ᱨᱮᱦᱚᱸ ᱵᱟᱵᱚᱱ ᱵᱚᱞᱚ ᱦᱚᱪᱚᱣᱟᱭᱟ᱾ ᱱᱚᱣᱟ ᱛᱮᱦᱮᱧ ᱠᱩᱨᱩᱢᱩᱴᱩ ᱦᱩᱭ ᱟᱵᱚᱱᱟ᱾ ᱟᱨ ᱛᱮᱦᱮᱧ ᱟᱹᱞᱤᱧ ᱜᱟᱶᱛᱟ ᱯᱟᱦᱴᱟ ᱠᱷᱚᱱ ᱞᱤᱧ ᱨᱤᱠᱩᱭᱮᱥᱴ ᱞᱤᱧ ᱫᱚᱦᱚᱭᱮᱫᱼᱟ ᱫᱚᱦᱲᱟ ᱛᱮ ᱥᱟᱱᱟᱢ ᱠᱚᱴᱷᱮᱱ, ᱡᱮ ᱱᱩᱠᱤᱱ ᱵᱟᱹᱭᱨᱤ ᱵᱚᱱ ᱴᱷᱤᱠᱟᱹ ᱠᱤᱱ ᱢᱟ᱾ ᱟᱨ ᱱᱩᱠᱤᱱ ᱡᱟᱦᱟᱸ ᱦᱚᱨ ᱠᱤᱱ ᱟᱹᱭᱩᱨ ᱟᱠᱟᱫᱼᱟ, ᱱᱚᱰᱮ ᱫᱚ ᱟᱹᱠᱤᱱ ᱮᱠᱞᱟ ᱠᱤᱱ ᱪᱟᱞᱟᱣ ᱦᱚᱪᱚᱣᱟᱱ᱾ ᱩᱱᱤ ᱯᱟᱹᱪᱷᱞᱟᱹ ᱨᱮ ᱢᱤᱫ ᱦᱚᱲ ᱦᱚᱸ ᱟᱞᱚᱵᱚᱱ ᱛᱟᱦᱮᱱ ᱢᱟ, ᱚᱠᱟ ᱟᱹᱛᱩ ᱦᱚᱸ ᱟᱞᱚᱵᱚᱱ ᱯᱟᱸᱡᱟ ᱠᱚᱢᱟ᱾ ᱛᱮᱦᱮᱧ ᱱᱩᱠᱤᱱ ᱱᱚᱣᱟ ᱵᱷᱟᱨᱚᱛ ᱫᱤᱥᱚᱢ ᱨᱮ ᱡᱟᱦᱟᱸ ᱨᱮᱠᱤᱱ ᱪᱟᱞᱟᱜᱼᱟ, ᱱᱩᱠᱤᱱ ᱵᱚᱱ ᱞᱟᱜᱟ ᱠᱤᱱᱟ᱾ ᱛᱮᱦᱮᱧ ᱵᱷᱟᱨᱚᱛ ᱠᱷᱚᱱ ᱞᱟᱜᱟ ᱠᱟᱛᱮ ᱵᱟᱦᱨᱮ ᱵᱚᱱ ᱵᱷᱮᱡᱟ ᱜᱤᱰᱤ ᱠᱟᱠᱤᱱᱟ᱾ ᱛᱮᱦᱮᱧ ᱥᱟᱞᱠᱷᱟᱱ ᱢᱩᱨᱢᱩᱧ ᱢᱮᱱ ᱫᱚᱦᱚᱭ ᱠᱟᱱᱟ, ᱛᱮᱦᱮᱧ ᱡᱩᱫᱤ ᱱᱚᱝᱠᱟ ᱜᱮ ᱟᱵᱚᱣᱟᱜ ᱟᱹᱨᱤᱪᱟᱹᱞᱤ ᱨᱟᱹᱯᱩᱫ ᱞᱟᱹᱜᱤᱫ ᱮ ᱠᱳᱥᱤᱥᱟ, ᱮᱱᱠᱷᱟᱱ ᱫᱚ ᱟᱡ ᱡᱩᱫᱤ ᱵᱟᱭ ᱠᱩᱥᱤᱭᱟᱜ ᱠᱟᱱᱟ ᱟᱵᱚ ᱥᱟᱶᱛᱟ ᱨᱮᱭᱟᱜ ᱨᱟᱭᱨᱤᱛ, ᱮᱱᱠᱷᱟᱱ ᱮᱴᱟᱜ ᱫᱷᱚᱨᱚᱢᱮ ᱟᱯᱱᱟᱨ ᱢᱟ᱾ ᱛᱮᱦᱮᱧ ᱡᱩᱫᱤ ᱫᱟᱜ ᱮ ᱫᱩᱞᱟ, ᱮᱱᱠᱷᱟᱱ ᱦᱤᱱᱫᱩ ᱫᱷᱚᱨᱚᱢ ᱨᱮ ᱪᱟᱞᱟᱜ ᱢᱟᱭ, ᱠᱷᱨᱤᱥᱴᱟᱱ ᱫᱷᱚᱨᱚᱢ ᱨᱮ ᱪᱟᱞᱟᱜ ᱢᱟᱭ᱾ ᱛᱮᱦᱮᱧ ᱥᱟᱨᱱᱟ ᱫᱷᱚᱨᱚᱢ ᱠᱟᱛᱷᱟ ᱢᱚᱪᱟ ᱠᱷᱚᱱ ᱟᱞᱚ ᱛᱟᱭ ᱚᱰᱚᱠᱚᱜ ᱢᱟ᱾ ᱡᱩᱫᱤ ᱥᱟᱨᱱᱟ ᱫᱷᱚᱨᱚᱢᱮᱢ ᱯᱨᱚᱪᱟᱨᱟ, ᱮᱱᱠᱷᱟᱱ ᱫᱚ ᱥᱟᱨᱱᱟ ᱫᱷᱚᱨᱚᱢ ᱨᱮ ᱢᱮᱱᱟᱜ ᱟᱠᱟᱫ ᱥᱟᱱᱟᱢ ᱞᱮᱠᱟᱱᱟᱜ ᱥᱮᱵᱟ ᱥᱮᱨᱣᱟ, ᱡᱟᱦᱟᱸ ᱞᱮᱠᱟ ᱥᱮᱫᱟᱭ ᱦᱟᱯᱲᱟᱢ ᱠᱷᱚᱱ ᱟᱵᱚᱣᱟᱜ ᱦᱮᱡ ᱟᱹᱜᱩ ᱟᱠᱟᱱᱟ, ᱱᱚᱝᱠᱟᱱᱟᱜ ᱠᱟᱹᱢᱤ ᱦᱚᱨᱟ ᱨᱮ ᱟᱢ ᱡᱚᱲᱟᱣᱮᱢ ᱛᱟᱦᱮᱱᱟ᱾ ᱟᱨ ᱡᱩᱫᱤ ᱱᱚᱣᱟ ᱠᱷᱚᱱ ᱵᱟᱦᱨᱮᱢ ᱠᱟᱹᱢᱤ ᱠᱟᱱᱟ, ᱮᱱᱠᱷᱟᱱ ᱫᱚ ᱟᱢ ᱟᱢᱛᱮ ᱥᱟᱦᱟ ᱡᱚᱝ ᱢᱮ᱾ ᱟᱨ ᱡᱚᱠᱷᱚᱱ ᱟᱞᱮ ᱟᱹᱫᱤᱵᱟᱹᱥᱤ ᱠᱚᱣᱟᱜ ᱢᱟᱭᱟᱝ ᱮᱢ ᱞᱚᱞᱚ ᱦᱚᱪᱚᱭᱟ, ᱮᱱᱠᱷᱟᱱ ᱟᱞᱮ ᱵᱟᱫᱽᱫᱷᱚ ᱠᱟᱛᱮ ᱛᱩᱞ ᱠᱟᱛᱮ ᱞᱮ ᱥᱟᱦᱟ ᱢᱮ ᱱᱚᱣᱟ ᱮᱨᱤᱭᱟ ᱠᱷᱚᱱ᱾ ᱚᱠᱟ ᱫᱤᱥᱚᱢ ᱨᱮᱢ ᱨᱟᱡᱽ ᱨᱟᱡᱽ ᱢᱮ᱾ ᱛᱮᱦᱮᱧ ᱳᱰᱤᱥᱟ, ᱡᱷᱟᱲᱠᱷᱚᱸᱰ, ᱵᱤᱦᱟᱨ, ᱵᱮᱝᱜᱚᱞ, ᱟᱥᱟᱢ, ᱱᱚᱣᱟ ᱯᱚᱱᱚᱛ ᱨᱮᱫᱚ ᱟᱢ ᱫᱚ ᱵᱟᱞᱮ ᱨᱟᱡᱽ ᱦᱚᱪᱚ ᱟᱢᱟ᱾ ᱟᱫᱚ ᱱᱚᱜᱼᱚᱭ ᱱᱚᱣᱟ ᱠᱟᱛᱷᱟ ᱠᱚᱜᱮ ᱥᱟᱱᱟᱢ ᱵᱚᱱ ᱩᱭᱦᱟᱹᱨ ᱢᱟ᱾ ᱟᱹᱫᱤᱵᱟᱹᱥᱤ ᱠᱚ ᱡᱩᱫᱤ ᱵᱟᱧᱪᱟᱣ ᱥᱟᱱᱟ ᱵᱚᱱᱟ ᱟᱜᱟᱢ ᱫᱤᱱ ᱨᱮ, ᱟᱵᱚᱣᱟᱜ ᱨᱟᱭᱨᱤᱛ ᱵᱟᱧᱪᱟᱣ ᱥᱟᱱᱟ ᱵᱚᱱᱟ, ᱫᱷᱚᱨᱚᱢ ᱵᱟᱧᱪᱟᱣ ᱥᱟᱱᱟ ᱵᱚᱱᱟ, ᱮᱱᱠᱷᱟᱱ ᱱᱩᱠᱤᱱ ᱯᱟᱸᱡᱟ ᱵᱚᱱ ᱵᱷᱟᱜᱟᱜ ᱢᱟ, ᱱᱩᱠᱤᱱ ᱵᱚᱱ ᱵᱤᱨᱳᱫᱷ ᱠᱤᱱ ᱢᱟ᱾ ᱟᱨ ᱱᱩᱠᱤᱱ ᱡᱟᱦᱟᱸ ᱡᱟᱦᱟᱸ ᱨᱮᱠᱤᱱ ᱦᱤᱡᱩᱜᱼᱟ, ᱚᱱᱟ ᱡᱟᱭᱜᱟ ᱵᱚᱱ ᱥᱤᱞ ᱢᱟᱵᱚᱱ᱾ ᱛᱮᱦᱮᱧ ᱳᱰᱤᱥᱟ ᱯᱚᱱᱚᱛ ᱫᱚ ᱟᱹᱞᱤᱧ ᱞᱤᱧ ᱢᱮᱱᱮᱫᱼᱟ, ᱛᱮᱦᱮᱧ ᱠᱷᱚᱱ ᱫᱚ ᱱᱩᱠᱤᱱ ᱫᱚ ᱵᱟᱵᱚᱱ ᱵᱚᱞᱚ ᱦᱚᱪᱚ ᱟᱹᱠᱤᱱᱟ᱾ ᱟᱨ ᱥᱟᱱᱟᱢ ᱠᱚ ᱟᱹᱞᱤᱧ ᱯᱮ ᱜᱚᱲᱚ ᱟᱹᱞᱤᱧᱟ ᱢᱮᱱᱛᱮ ᱟᱯᱮ ᱠᱚᱴᱷᱮᱱ ᱱᱮᱦᱚᱨ ᱛᱟᱦᱮᱱ ᱠᱟᱱᱟ᱾ ᱢᱟ ᱮᱱᱠᱷᱟᱱ᱾ ᱥᱟᱶᱛᱟ ᱨᱮᱱᱟᱝ ᱞᱟᱭᱼᱞᱟᱠᱪᱟᱨ, ᱥᱮᱵᱟ ᱥᱮᱨᱣᱟ ᱫᱚ ᱱᱤᱛᱟᱜ ᱫᱚ ᱵᱟᱝ ᱠᱟᱱᱟ᱾ ᱵᱷᱟᱨᱚᱛ ᱫᱤᱥᱚᱢ ᱡᱟᱦᱟᱸ ᱡᱚᱦᱚᱜ ᱠᱷᱚᱱ ᱵᱟᱭ ᱥᱣᱟᱫᱷᱤᱱ ᱟᱠᱟᱱᱟ ᱛᱟᱦᱮᱸᱫ, ᱚᱱᱟ ᱢᱟᱲᱟᱝ ᱠᱷᱚᱱᱟᱜ ᱠᱟᱱᱟ᱾ ᱱᱚᱣᱟ ᱵᱷᱟᱨᱚᱛ ᱫᱤᱥᱚᱢ ᱨᱮ ᱡᱟᱦᱟᱸ ᱡᱚᱦᱚᱜ ᱠᱷᱚᱱ ᱱᱩᱠᱩ ᱫᱤᱠᱩ ᱥᱟᱶᱛᱟ ᱵᱟᱠᱚ ᱦᱮᱡ ᱞᱮᱱᱟ, ᱚᱱᱟ ᱢᱟᱲᱟᱝ ᱡᱚᱠᱷᱟᱜ ᱠᱟᱱᱟ᱾ ᱤᱛᱤᱦᱟᱥ ᱧᱮᱞ ᱞᱮᱠᱷᱟᱱ ᱫᱚ ᱵᱟᱲᱟᱭᱚᱜᱼᱟ, 14 ᱟᱨᱚᱵ ᱥᱮᱨᱢᱟ ᱢᱟᱲᱟᱝ ᱠᱷᱚᱱᱟᱜ ᱟᱹᱫᱤᱵᱟᱹᱥᱤ ᱵᱚᱥᱠᱚᱛ ᱠᱟᱛᱮ ᱢᱮᱱᱟᱜ ᱟᱠᱟᱫ ᱠᱚᱣᱟ, ᱩᱱ ᱡᱚᱦᱚᱜ ᱠᱷᱚᱱᱟᱜ ᱱᱚᱣᱟ ᱨᱤᱛᱤ ᱨᱮᱣᱟᱡᱽ ᱢᱮᱱᱟᱜ ᱟᱠᱟᱫᱟ᱾ ᱛᱚ ᱩᱱᱟᱹᱜ ᱢᱟᱨᱮᱭᱟᱜ ᱨᱤᱛᱤ ᱨᱮᱣᱟᱡᱽ ᱟᱨ ᱵᱟᱝᱠᱷᱟᱱ ᱥᱮᱵᱟ ᱥᱮᱨᱣᱟ ᱛᱮᱦᱮᱧ ᱥᱟᱞᱠᱷᱟᱱ ᱢᱩᱨᱢᱩ ᱟᱨ ᱨᱟᱡᱩ ᱫᱟᱥᱟᱜ ᱢᱮᱫ ᱛᱮᱜᱮ ᱠᱷᱟᱨᱟᱯ ᱮᱱᱟ᱾ ᱛᱚ ᱩᱱᱠᱤᱱ ᱫᱚ ᱱᱚᱣᱟᱧ ᱱᱮᱦᱚᱨᱮᱫ ᱠᱤᱱᱟ, ᱚᱯᱷᱤᱥ ᱯᱟᱦᱴᱟ ᱠᱷᱚᱱᱟᱜ ᱱᱚᱣᱟ ᱜᱮᱞᱮ ᱱᱮᱦᱚᱨᱮᱫ ᱠᱤᱱᱟ, ᱟᱹᱵᱤᱱ ᱨᱟᱡᱽᱱᱤᱛᱤ ᱢᱮᱫ ᱛᱮ ᱡᱟᱹᱛᱤ ᱥᱟᱶᱛᱟ ᱫᱚ ᱟᱞᱚᱵᱤᱱ ᱧᱮᱞᱟ ᱜᱚᱢᱠᱮ, ᱥᱟᱶᱛᱟ ᱢᱮᱫ ᱛᱮ ᱧᱮᱞ ᱵᱤᱱ ᱢᱟ ᱱᱟᱦᱟᱜ ᱱᱟᱯᱟᱭᱚᱜ ᱜᱮᱭᱟ᱾ ᱟᱹᱵᱤᱱ ᱡᱩᱫᱤ ᱨᱟᱡᱽᱱᱤᱛᱤ ᱵᱟᱹᱵᱤᱱ ᱜᱟᱱᱮᱜᱼᱟ, ᱮᱱᱠᱷᱟᱱ ᱱᱚᱣᱟ ᱨᱟᱡᱽᱱᱤᱛᱤ ᱛᱟᱞᱟᱨᱮ ᱟᱹᱵᱤᱱ ᱥᱟᱶᱛᱟ ᱵᱤᱱ ᱠᱷᱟᱹᱲᱮᱜᱼᱟ ᱪᱮᱫ ᱞᱟᱹᱜᱤᱫ? ᱡᱩᱫᱤ ᱨᱟᱡᱽᱱᱤᱛᱤ ᱵᱟᱹᱵᱤᱱ ᱜᱟᱱᱮᱜᱼᱟ, ᱨᱟᱡᱽᱱᱤᱛᱤ ᱵᱟᱹᱜᱤ ᱵᱤᱱ᱾ ᱤᱠᱷᱟᱹᱱ ᱨᱟᱡᱽᱱᱤᱛᱤ ᱨᱮ ᱥᱟᱶᱛᱟ ᱫᱚ ᱞᱮᱴᱚ ᱨᱮᱱᱟᱜ ᱫᱚ ᱟᱞᱚᱵᱤᱱ ᱨᱤᱠᱟᱹᱭᱟ᱾ ᱟᱨ ᱵᱟᱠᱷᱟᱱ ᱛᱮᱦᱮᱧ ᱵᱟᱝᱠᱷᱟᱱ ᱜᱟᱯᱟ ᱡᱩᱫᱤ ᱱᱚᱣᱟ ᱥᱟᱶᱛᱟ ᱨᱤᱱ ᱦᱚᱲ, ᱟᱹᱫᱤᱵᱟᱹᱥᱤ ᱥᱚᱢᱟᱡᱽ ᱨᱤᱱ ᱦᱚᱲ ᱡᱩᱫᱤ ᱠᱚ ᱨᱟᱸᱜᱟᱣ ᱟᱠᱟᱱᱟ, ᱮᱱᱠᱷᱟᱱ ᱦᱩᱭᱛᱚ ᱱᱚᱣᱟ ᱥᱟᱶᱛᱟ ᱛᱟᱞᱟᱨᱮ ᱟᱹᱵᱤᱱ ᱠᱚ ᱞᱮᱴᱚ ᱵᱤᱱᱟ, ᱡᱟᱦᱟᱸ ᱞᱮᱠᱟ ᱟᱹᱵᱤᱱ ᱨᱟᱡᱽᱱᱤᱛᱤ ᱨᱮ ᱥᱟᱶᱛᱟ ᱵᱤᱱ ᱞᱮᱴᱚᱭᱮᱜᱼᱟ᱾ ᱛᱚ ᱱᱚᱣᱟ ᱫᱩᱠ ᱵᱩᱡᱷᱟᱹᱜ ᱠᱟᱱᱟ᱾ ᱤᱠᱷᱟᱹᱱ ᱟᱹᱫᱤᱵᱟᱹᱥᱤ ᱠᱚᱣᱟᱜ ᱥᱟᱱᱛᱟᱲ ᱥᱟᱶᱛᱟ ᱨᱮᱱᱟᱝ ᱞᱟᱭ ᱞᱟᱠᱪᱟᱨ ᱥᱮᱵᱟ ᱥᱮᱨᱣᱟ ᱫᱚ ᱚᱱᱫᱷᱚᱵᱤᱥᱣᱟᱥ ᱠᱟᱱᱟ ᱢᱮᱱᱛᱮ ᱥᱟᱞᱠᱷᱟᱱ ᱢᱩᱨᱢᱩᱭ ᱢᱮᱱᱮᱜᱼᱟ᱾ ᱚᱱᱫᱷᱚᱵᱤᱥᱣᱟᱥ ᱫᱚ ᱵᱟᱝ ᱠᱟᱱᱟ ᱜᱚᱢᱠᱮ, ᱚᱱᱟ ᱟᱹᱫᱤᱵᱟᱹᱥᱤ ᱠᱚᱣᱟᱜ ᱡᱟᱦᱟᱸ ᱵᱤᱥᱣᱟᱥ, ᱟᱢ ᱚᱱᱟᱢ ᱚᱱᱫᱷᱚᱭᱮᱜᱼᱟ, ᱟᱢ ᱚᱱᱟᱢ ᱚᱱᱫᱷᱚᱭᱮᱜᱼᱟ᱾ ᱚᱱᱟ ᱵᱤᱥᱣᱟᱥ, ᱟᱹᱫᱤᱵᱟᱹᱥᱤ ᱠᱚᱣᱟᱜ ᱫᱷᱚᱨᱚᱢ ᱨᱮᱱᱟᱝ ᱵᱤᱥᱣᱟᱥ ᱟᱢ ᱚᱱᱫᱷᱚ ᱠᱟᱛᱮ ᱟᱢ ᱵᱮᱨᱮᱞ ᱫᱟᱜ ᱵᱚᱸᱜᱟ ᱟᱨ ᱟᱢᱟᱜ